ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱵᱚᱱᱚᱛ ᱟᱧᱪᱚᱞᱤᱠ ᱰᱤᱜᱽᱨᱤ ᱠᱚᱞᱮᱡᱽ ᱜᱚᱰᱤᱭᱟ ᱨᱤᱱ +3 ᱯᱟᱹᱴᱷᱩᱣᱟᱹ ᱠᱚ ᱥᱟᱱᱛᱟᱲᱤ ᱥᱟᱵᱡᱮᱠᱴ ᱚᱞᱚᱜ ᱞᱟᱹᱜᱤᱫ ᱢᱚᱱᱮ ᱠᱚ ᱠᱮᱴᱮᱡ ᱠᱮᱫᱼᱟ᱾ +3 ᱨᱮ ᱚᱱᱟᱨᱥ ᱟᱨ ᱯᱟᱥ ᱥᱟᱵᱡᱮᱠᱴ ᱞᱮᱠᱟ ᱯᱟᱲᱦᱟᱣ ᱦᱩᱭᱩᱜ ᱢᱟ ᱟᱨ ᱠᱚᱢᱯᱟᱞᱥᱚᱨᱤ ᱥᱟᱵᱡᱮᱠᱴ ᱞᱮᱠᱟᱛᱮ ᱥᱟᱱᱛᱟᱲᱤ ᱥᱟᱵᱡᱮᱠᱴ ᱞᱟᱹᱜᱩᱜ ᱢᱟ᱾ ᱤᱠᱷᱟᱹᱱ ᱚᱸᱰᱮ ᱨᱤᱱ ᱞᱮᱠᱪᱟᱨ ᱟᱨ ᱯᱨᱤᱱᱥᱤᱯᱟᱞ ᱠᱚ ᱚᱵᱚᱦᱮᱲᱟ ᱠᱷᱟᱹᱛᱤᱨ ᱵᱟᱝ ᱠᱚ ᱯᱟᱲᱦᱟᱣ ᱦᱩᱭᱩᱜ ᱠᱟᱱᱟ᱾ ᱠᱚᱞᱮᱡᱽ ᱨᱤᱱ ᱯᱟᱹᱴᱷᱩᱣᱟᱹ ᱠᱚ ᱯᱨᱤᱱᱥᱤᱯᱟᱞ ᱥᱟᱞᱟᱜ ᱜᱟᱯᱟᱞᱢᱟᱨᱟᱣ ᱠᱟᱛᱮ ᱟᱨ ᱥᱟᱱᱛᱟᱲᱤ ᱥᱟᱵᱡᱮᱠᱴ ᱛᱮ ᱜᱤᱫᱽᱨᱟᱹ ᱠᱚ ᱯᱟᱲᱦᱟᱜ ᱢᱟ ᱢᱮᱱᱛᱮ ᱠᱟᱛᱷᱟᱭ ᱮᱢᱟᱫ ᱠᱚᱣᱟ᱾ ᱟᱨ ᱱᱚᱰᱮ ᱯᱨᱤᱱᱥᱤᱯᱟᱞ ᱪᱮᱫ ᱮ ᱞᱟᱹᱭᱮᱫᱼᱟ ᱱᱚᱰᱮ? ᱯᱨᱤᱱᱥᱤᱯᱟᱞ ᱢᱟᱭ ᱞᱟᱹᱭᱮᱫ ᱛᱟᱦᱮᱸᱫ ᱜᱮ ᱡᱮ ᱚᱠᱟᱨᱮ ᱢᱟᱱᱮ ᱥᱟᱨ ᱠᱚᱯᱮ ᱧᱟᱢᱮᱭᱟ, ᱪᱮᱫ ᱞᱮᱠᱟ ᱯᱮ ᱯᱟᱲᱦᱟᱜ ᱟᱯᱮ ᱢᱮᱱᱛᱮ, ᱵᱚᱦᱩᱛ ᱠᱤᱪᱷᱩ ᱟᱹᱰᱤ ᱜᱟᱱᱮ ᱞᱟᱹᱭ ᱟᱞᱮ ᱠᱟᱱᱟ ᱨᱮᱲᱮ ᱠᱮᱴᱮ᱾ ᱢᱟᱱᱮ ᱟᱞᱮ ᱵᱟᱭ ᱚᱞ ᱦᱚᱪᱚ ᱟᱞᱮ ᱞᱮᱠᱟ ᱚᱱᱠᱟᱱ ᱜᱮ ᱥᱟᱯᱳᱨᱴ ᱛᱟᱦᱮᱸ ᱠᱟᱱ ᱛᱟᱦᱮᱸᱫ ᱜᱮ᱾ ᱵᱟᱴ ᱦᱮᱞᱮ ᱵᱤ ᱥᱟᱨ ᱛᱟᱠᱚ ᱠᱚᱠᱚ ᱦᱮᱡ ᱞᱮᱱ ᱛᱟᱦᱮᱸᱫ ᱠᱚ ᱡᱮ ᱪᱮᱛᱟᱱ ᱠᱷᱚᱱ, ᱛᱚ ᱩᱱᱠᱩ ᱠᱚ ᱤᱭᱟᱹ ᱠᱟᱛᱮ ᱱᱤᱛᱚᱜ ᱢᱟᱭ ᱞᱟᱹᱭ ᱠᱟᱜ ᱡᱮ ᱦᱳᱭ ᱠᱚᱨᱟᱣ ᱟᱯᱮ ᱜᱤᱭᱟᱹᱧ ᱢᱮᱱᱛᱮ ᱦᱚᱸ, ᱯᱟᱲᱦᱟᱜ ᱯᱮ ᱢᱮᱱᱛᱮ ᱜᱮ᱾ ᱱᱤᱛ ᱫᱷᱟᱹᱵᱤᱡ ᱫᱚ ᱠᱚᱨᱟᱣ ᱟᱠᱟᱫ ᱥᱮ ᱵᱟᱝ? ᱚᱱᱟ ᱢᱟ ᱟᱞᱮ ᱵᱟᱞᱮ ᱠᱩᱞᱤ ᱠᱟᱫᱮᱭᱟ, ᱠᱷᱟᱹᱞᱤ ᱚᱱᱟ ᱥᱟᱵᱡᱮᱠᱴ ᱛᱮᱫ ᱜᱮᱠᱚ ᱪᱮᱧᱡᱽ ᱟᱠᱟᱫ ᱛᱟᱞᱮᱭᱟ ᱠᱚ᱾ ᱪᱮᱫ ᱥᱟᱵᱡᱮᱠᱴ ᱠᱚ ᱪᱮᱧᱡᱽ ᱟᱠᱟᱫ ᱛᱟᱯᱮᱭᱟ? ᱢᱟᱱᱮ ᱥᱟᱱᱛᱟᱲ ᱚᱞᱪᱤᱠᱤ ᱠᱚᱢᱯᱟᱞᱥᱚᱨᱤ ᱛᱮᱫ, MIL two Santal. ᱟᱨ ᱚᱱᱟᱨᱥ ᱫᱚ? ᱚᱱᱟᱨᱥ ᱢᱟ ᱵᱟᱠᱚ ᱪᱮᱧᱡᱽ ᱟᱠᱟᱫᱼᱟ᱾ ᱵᱟᱠᱚ ᱪᱮᱧᱡᱽ ᱟᱠᱟᱫᱼᱟ? ᱚᱦᱚᱸ᱾ ᱠᱷᱟᱹᱞᱤ ᱯᱟᱥ ᱜᱮ ᱢᱮᱱᱟᱜᱼᱟ? ᱯᱟᱥ ᱜᱮ ᱢᱮᱱᱟᱜ ᱟᱠᱟᱫᱼᱟ᱾ ᱚᱱᱟᱨᱥ ᱜᱮ᱾ ᱡᱩᱫᱤ ᱵᱟᱭ, ᱢᱟᱱᱮ ᱠᱚᱞᱮᱡᱽ ᱞᱮ ᱵᱚᱱᱫᱟᱞᱮ, ᱟᱨ ᱥᱴᱨᱟᱭᱤᱠ ᱟᱞᱮ ᱢᱮᱱᱛᱮ᱾ ᱟᱨ ᱱᱤᱦᱟᱹᱛᱤ ᱟᱞᱮᱭᱟᱜ ᱥᱟᱱᱛᱟᱲ ᱚᱞᱪᱤᱠᱤ ᱞᱟᱹᱜᱤᱫ ᱟᱞᱮ ᱫᱟᱹᱵᱤ ᱱᱤᱦᱟᱹᱛᱤ ᱞᱮ ᱧᱟᱢ ᱢᱟ᱾ ᱚᱠᱚᱭ? ᱯᱨᱤᱱᱥᱤᱯᱟᱞ ᱴᱷᱮᱱ᱾ ᱧᱩᱛᱩᱢ ᱫᱚ ᱦᱩᱭᱩᱜ ᱠᱟᱱᱟ ᱪᱤᱛᱨᱟ ᱦᱮᱢᱵᱨᱚᱢ᱾ ᱦᱚᱸ, ᱱᱚᱣᱟ ᱠᱚᱞᱮᱡᱽ ᱨᱮ ᱪᱮᱫᱟᱜ ᱟᱯᱮ ᱚᱞᱪᱤᱠᱤ ᱯᱟᱲᱦᱟᱜ ᱥᱟᱱᱟᱭᱮᱫ ᱯᱮᱭᱟ? ᱡᱟᱱᱟᱢ ᱟᱲᱟᱝ ᱠᱟᱱ ᱛᱟᱞᱮᱭᱟ ᱟᱞᱮ ᱚᱞᱪᱤᱠᱤ ᱢᱟ, ᱟᱫᱚ ᱚᱱᱟ ᱠᱷᱟᱹᱛᱤᱨ ᱚᱞᱪᱤᱠᱤ ᱯᱟᱲᱦᱟᱜ ᱥᱟᱱᱟᱭᱮᱫ ᱞᱮᱭᱟ᱾ ᱟᱨ ᱡᱩᱫᱤ ᱱᱚᱰᱮ ᱵᱟᱠᱚ ᱢᱟᱱᱟᱣ ᱵᱟᱛᱟᱣ ᱛᱟᱯᱮ ᱠᱷᱟᱱ? ᱟᱞᱮ ᱡᱩᱫᱤ ᱵᱟᱠᱚ ᱵᱟᱛᱟᱣ ᱠᱷᱟᱱ ᱠᱚᱞᱮᱡᱽ ᱞᱮ ᱵᱚᱱᱫᱟ ᱟᱨ ᱥᱴᱨᱟᱭᱤᱠ ᱟᱞᱮ᱾ ᱚᱞᱪᱤᱠᱤ ᱫᱚ ᱟᱞᱮ ᱡᱟᱱᱟᱢ ᱟᱲᱟᱝ ᱠᱟᱱᱟ, ᱚᱱᱟᱛᱮ ᱤᱧ ᱚᱞᱪᱤᱠᱤᱧ ᱯᱟᱲᱦᱟᱜᱼᱟ᱾ ᱡᱮᱢᱛᱤ ᱳᱰᱤᱭᱟ ᱡᱮᱢᱛᱤ ᱢᱟᱛᱨᱤᱵᱷᱟᱥᱟ ᱠᱟᱱᱟ, ᱚᱱᱠᱟ ᱟᱞᱮ ᱥᱟᱱᱛᱟᱲ ᱚᱞᱪᱤᱠᱤ ᱢᱟᱛᱨᱤᱵᱷᱟᱥᱟ ᱠᱟᱱ ᱛᱟᱞᱮᱭᱟ᱾ ᱚᱱᱟ ᱠᱷᱟᱹᱛᱤᱨᱤᱧ ᱯᱟᱲᱦᱟᱜᱼᱟ᱾ ᱚᱱᱟ ᱠᱷᱟᱹᱛᱤᱨᱤᱧ ᱯᱟᱲᱦᱟᱜᱼᱟ᱾ ᱟᱞᱮ ᱯᱨᱤᱱᱥᱤᱯᱟᱞ᱾ ᱛᱤᱥᱚᱜ ᱯᱮ ᱮᱢᱟᱭ ᱛᱟᱦᱮᱸᱫ? ᱛᱤᱱᱟᱹᱜ ᱫᱤᱱ ᱦᱩᱭᱱᱟ? 27 ᱛᱟᱹᱨᱤᱠᱷ ᱞᱮ ᱮᱢᱟᱭ ᱛᱟᱦᱮᱸᱫ᱾ ᱟᱨ ᱛᱮᱦᱮᱧ ᱫᱷᱟᱹᱵᱤᱡ ᱛᱮ ᱪᱮᱫ ᱞᱟᱦᱟ ᱟᱠᱟᱱᱟ ᱥᱮ ᱵᱟᱝ? ᱛᱮᱦᱮᱧ ᱫᱷᱟᱹᱵᱤᱡ ᱛᱮ ᱚᱱᱠᱟ ᱪᱮᱫ ᱵᱟᱠᱚ ᱞᱟᱹᱭ ᱨᱩᱣᱟᱹᱲ ᱟᱠᱟᱫ ᱞᱮᱭᱟ ᱠᱚ᱾ ᱠᱷᱟᱹᱞᱤ ᱮᱠᱥᱪᱮᱧᱡᱽ ᱟᱠᱟᱫ ᱠᱚ, ᱚᱱᱟ ᱥᱟᱵᱡᱮᱠᱴ ᱛᱮᱫ ᱠᱚ ᱞᱟᱹᱭᱮᱫ ᱠᱚ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱩᱭᱞᱤᱢᱚᱬᱤ ᱥᱚᱨᱮᱱ᱾ ᱛᱤᱱᱟᱹᱜ ᱨᱮᱵᱤᱱ ᱯᱟᱲᱦᱟᱜ ᱠᱟᱱᱟ? +3 ᱯᱷᱟᱥᱴ ᱤᱭᱟᱨ᱾ ᱟᱨ ᱪᱮᱫ ᱛᱮ ᱥᱚᱢᱚᱥᱥᱟ ᱠᱟᱱᱟ ᱞᱟᱹᱭ ᱯᱮᱥᱮ? ᱟᱞᱮ ᱫᱚ ᱥᱟᱱᱛᱟᱲ ᱛᱮᱞᱮ ᱚᱞᱚᱜᱼᱟ ᱢᱮᱱᱛᱮ, ᱢᱟᱱᱮ ᱚᱞᱪᱤᱠᱤ ᱛᱮ᱾ ᱛᱟᱨᱯᱚᱨᱮ ᱥᱟᱨ ᱛᱟᱠᱚ ᱟᱞᱮ ᱠᱚ ᱢᱮᱛᱟᱫ ᱞᱮᱭᱟ ᱡᱮ ᱥᱟᱱᱛᱟᱲ ᱯᱮ ᱚᱞᱚᱜᱼᱟ ᱡᱮ ᱪᱮᱫ ᱯᱮ ᱩᱱᱱᱚᱛᱤᱭᱟ? ᱚᱠᱚᱭ ᱥᱟᱨᱮ ᱢᱮᱛᱟᱫ ᱯᱮᱭᱟ? ᱥᱚᱱᱫᱤᱯ ᱠᱩᱢᱟᱨ ᱪᱟᱸᱫᱽ᱾ ᱟᱯᱮ ᱤᱱᱟᱹ ᱯᱚᱨᱮ ᱪᱮᱫ ᱯᱮ ᱞᱟᱹᱭ ᱟᱫᱮᱭᱟ? ᱟᱞᱮ ᱞᱮ ᱢᱮᱛᱟ ᱫᱮᱭᱟ, ᱟᱞᱮᱭᱟᱜ ᱡᱟᱹᱛᱤ ᱟᱲᱟᱝ ᱠᱟᱱᱟ ᱚᱱᱟ ᱢᱟ᱾ ᱟᱞᱮᱭᱟᱜ ᱡᱟᱱᱟᱢ ᱟᱲᱟᱝ ᱠᱟᱱᱟ ᱡᱮᱦᱮᱛᱩ, ᱟᱞᱮ ᱫᱚᱞᱮ ᱚᱞᱚᱜ ᱜᱮᱭᱟ᱾ ᱟᱫᱚᱭ ᱢᱮᱛᱟ ᱞᱮ ᱠᱟᱱᱟ ᱡᱮ ᱟᱯᱮ ᱩᱲᱤᱭᱟᱹ ᱵᱟᱯᱮ ᱠᱞᱤᱭᱟᱨ ᱠᱟᱜᱼᱟ, ᱟᱯᱮ ᱥᱟᱱᱛᱟᱲ ᱪᱮᱫ ᱞᱮᱠᱟ ᱛᱮᱯᱮ ᱪᱮᱫ ᱫᱟᱲᱮᱭᱟᱜᱼᱟ? ᱟᱫᱚᱭ ᱢᱮᱛᱟᱫ ᱞᱮᱭᱟ, ᱢᱟᱥᱮ ᱢᱤᱫᱴᱤᱡ ᱜᱟᱭᱨᱚ ᱟᱛᱢᱚ ᱠᱟᱹᱦᱱᱤ ᱚᱞ ᱯᱮ᱾ ᱚᱱᱟ ᱦᱚᱸ ᱚᱞ ᱟᱛᱮᱫ ᱞᱮ ᱫᱮᱠᱷᱟᱣ ᱟᱫᱮ ᱛᱟᱦᱮᱸᱫ᱾ ᱟᱨ ᱱᱤᱛ ᱫᱚ ᱛᱤᱱᱟᱹᱜ ᱯᱟᱹᱣᱲᱤ ᱞᱟᱦᱟ ᱟᱠᱟᱱᱟ, ᱛᱤᱱᱟᱹᱜ ᱟᱯᱮᱭᱟᱜ ᱫᱟᱹᱵᱤ ᱥᱟᱠᱟᱢ ᱮᱢ ᱯᱚᱨᱮ? ᱫᱟᱹᱵᱤ ᱥᱟᱠᱟᱢ ᱮᱢ ᱯᱚᱨᱮ ᱫᱚ ᱥᱟᱨ ᱞᱮ ᱠᱩᱞᱤ ᱞᱮᱫ ᱠᱚᱣᱟ ᱡᱮ ᱮᱠᱥᱪᱮᱧᱡᱽ ᱟᱠᱟᱫ ᱛᱟᱞᱮᱭᱟ ᱠᱚ ᱢᱮᱱᱛᱮ᱾ ᱚᱠᱚᱭ ᱥᱟᱨ ᱯᱮ ᱠᱩᱞᱤ ᱞᱮᱫᱮᱭᱟ? ᱫᱩᱨᱜᱟᱪᱚᱨᱚᱱ᱾ ᱦᱳᱭ, ᱫᱩᱨᱜᱟᱪᱚᱨᱚᱱ᱾ ᱯᱟᱲᱦᱟᱣ ᱢᱟ ᱚᱱᱟ ᱢᱟ ᱚᱱᱠᱟ ᱢᱟ ᱵᱟᱠᱚ ᱞᱟᱹᱭ ᱠᱟᱜ ᱞᱮᱭᱟ᱾ ᱟᱫᱚ ᱠᱚ ᱞᱟᱹᱭᱮᱜᱼᱟ, ᱟᱯᱮᱭᱟᱜ ᱥᱚ ᱤᱪᱪᱷᱟ ᱛᱮ ᱯᱟᱲᱦᱟᱜ ᱯᱮ ᱢᱮᱱᱛᱮ᱾ ᱪᱮᱫ ᱞᱮᱠᱟ ᱚᱱᱟ ᱥᱚ ᱤᱪᱪᱷᱟ ᱫᱚ? ᱢᱟᱱᱮ ᱟᱯᱮ ᱛᱮ, ᱟᱯᱮ ᱪᱮᱫ ᱞᱮᱠᱟ ᱛᱮᱯᱮ ᱯᱟᱲᱦᱟᱜᱼᱟ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱯᱮᱭᱟ᱾ ᱚᱱᱠᱟ ᱠᱚ ᱞᱟᱹᱭᱟ᱾ ᱦᱳᱭ, ᱠᱚᱥᱪᱟᱱ ᱚᱠᱟ ᱠᱷᱚᱱ ᱦᱤᱡᱩᱜ ᱛᱟᱯᱮᱭᱟ, ᱴᱤᱪᱟᱨ ᱚᱠᱚᱭ ᱟᱯᱮ ᱫᱚ ᱯᱟᱲᱦᱟᱣ ᱯᱮᱭᱟ, ᱠᱷᱟᱛᱟ ᱚᱠᱚᱭ ᱧᱮᱞ ᱛᱟᱯᱮᱭᱟ, ᱠᱚᱥᱪᱟᱱ ᱚᱠᱟ ᱠᱷᱚᱱ ᱦᱤᱡᱩᱜ ᱛᱟᱯᱮᱭᱟ, ᱚᱱᱟ ᱠᱚ ᱞᱟᱹᱭᱟ᱾ ᱦᱳᱭ᱾